ᱦᱮᱞᱳ, ᱯᱷᱳᱱ ᱵᱟᱢ ᱨᱤᱥᱤᱵᱷ ᱮᱫ ᱛᱟᱦᱮᱸᱫ, ᱡᱟᱦᱟᱱᱟᱜ ᱮᱢ ᱠᱟᱹᱢᱤᱭᱮᱫᱟ ᱥᱮ ᱪᱮᱫ? ᱜᱤᱫᱽᱨᱟᱹ ᱯᱨᱟᱭᱵᱷᱮᱴ ᱤᱧ ᱯᱟᱲᱦᱟᱣᱮᱫ ᱠᱚ ᱛᱟᱦᱮᱸᱫ᱾ ᱪᱮᱫ ᱮᱢ ᱞᱟᱹᱭᱮᱫ ᱛᱟᱦᱮᱸᱫ? ᱞᱟᱹᱭ ᱢᱮ ᱢᱟ᱾ ᱱᱚᱣᱟ ᱞᱚᱠᱰᱟᱣᱩᱱ ᱨᱮ ᱵᱟᱡᱟᱨ ᱫᱟᱬᱟᱱ ᱦᱚᱸ ᱵᱟᱝ ᱜᱟᱱᱚᱜ ᱠᱟᱱᱟ᱾ ᱚᱲᱟᱜ ᱨᱮ ᱫᱩᱲᱩᱵ ᱫᱩᱲᱩᱵ ᱚᱱᱞᱟᱭᱤᱱ ᱠᱞᱟᱥ ᱛᱮᱧ ᱵᱳᱨ ᱪᱟᱵᱟᱣ ᱟᱠᱟᱱᱟ᱾ ᱞᱟᱹᱭ ᱢᱮᱥᱮ, ᱛᱤᱥ ᱠᱚᱞᱮᱡᱽ ᱠᱷᱩᱞᱟᱹᱜ ᱛᱟᱵᱚᱱᱟ? ᱵᱟᱹᱧ ᱢᱮᱱ ᱫᱟᱲᱮᱭᱟᱜ ᱠᱟᱱᱟ, ᱢᱮᱱᱠᱷᱟᱱ ᱴᱤᱵᱷᱤ ᱨᱮ ᱱᱤᱭᱩᱡᱽ ᱠᱚ ᱮᱢ ᱠᱟᱫᱟ, ᱟᱨᱦᱚᱸ 15 ᱫᱤᱱ ᱞᱚᱠᱰᱟᱣᱩᱱ ᱠᱚ ᱵᱟᱹᱲᱛᱤ ᱠᱟᱫᱟ᱾ ᱪᱮᱫ ᱮᱢ ᱞᱟᱹᱭᱫᱟ, ᱥᱟᱹᱨᱤ ᱜᱮ ᱥᱮ ᱪᱮᱫ? ᱛᱚᱵᱮ ᱛᱤᱥ ᱞᱟᱝ ᱧᱟᱯᱟᱢᱟ? ᱟᱢ ᱟᱹᱰᱤ ᱡᱳᱨ ᱧᱮᱞ ᱵᱩᱡᱷᱟᱹᱣ᱾ ᱚᱠᱟ ᱨᱮᱞᱟᱝ ᱧᱟᱯᱟᱢᱟ? ᱤᱧ ᱟᱯᱮ ᱚᱲᱟᱜ ᱤᱧ ᱪᱟᱞᱟᱜᱼᱟ᱾ ᱵᱟᱝ ᱵᱟᱝ, ᱟᱞᱮ ᱚᱲᱟᱜ ᱦᱚᱲ ᱠᱚ ᱛᱟᱦᱮᱱᱟ᱾ ᱛᱚᱵᱮ ᱟᱢ ᱜᱮ ᱟᱞᱮ ᱚᱲᱟᱜ ᱦᱤᱡᱩᱜ ᱢᱮ᱾ ᱳᱠᱮ, ᱛᱤᱥ? ᱜᱟᱯᱟ ᱱᱚᱜ᱾ ᱟᱯᱮ ᱚᱲᱟᱜ ᱦᱚᱲ ᱵᱟᱠᱚ ᱧᱟᱢ ᱞᱟᱝᱟ᱾ ᱜᱟᱯᱟ ᱫᱚ ᱟᱞᱮ ᱚᱲᱟᱜ ᱦᱚᱲ ᱵᱟᱠᱚ ᱛᱟᱦᱮᱱᱟ᱾ ᱥᱩᱨ ᱟᱛᱳ ᱨᱮ ᱫᱚᱝ ᱮᱱᱮᱡ ᱟᱨ ᱵᱷᱚᱡᱽ ᱡᱚᱢ ᱠᱚ ᱪᱟᱞᱟᱜᱼᱟ᱾ ᱩᱠᱩᱨ, ᱚᱠᱟᱨᱮ ᱢᱮᱱᱟᱜ ᱢᱮᱭᱟ? ᱩᱰᱩᱠᱚᱜ ᱢᱮ᱾ ᱳ, ᱦᱮᱡ ᱥᱮᱴᱮᱨ ᱟᱠᱟᱱᱟᱢ? ᱫᱩᱲᱩᱵ ᱢᱮ, ᱧᱩ ᱫᱟᱜ ᱤᱧ ᱟᱹᱜᱩᱣᱟᱢ ᱠᱟᱱᱟ᱾ ᱵᱟᱝ ᱵᱟᱝ, ᱵᱟᱝ ᱞᱟᱜᱟᱜᱼᱟ᱾ ᱪᱮᱫ ᱵᱚᱰᱤ ᱥᱯᱨᱮᱢ ᱚᱡᱚᱜ ᱠᱟᱫᱟ? ᱥᱚᱸᱫᱷᱟᱲ ᱜᱮ ᱥᱚ ᱠᱟᱱᱟ᱾ ᱱᱤᱵᱷᱤᱭᱟ᱾ ᱳ᱾ ᱪᱮᱫ ᱞᱟᱹᱜᱤᱫ ᱮᱢ ᱦᱚᱦᱚ ᱟᱠᱟᱫᱤᱧᱟ? ᱞᱟᱹᱭ ᱢᱮ ᱛᱟᱲᱟᱛᱟᱲᱤ, ᱵᱟᱝᱠᱷᱟᱱ ᱚᱲᱟᱜ ᱦᱚᱲ ᱠᱚ ᱯᱟᱸᱡᱟᱧᱟ᱾ ᱥᱟᱨᱯᱨᱟᱭᱤᱡᱽ ᱢᱮᱱᱟᱜᱼᱟ᱾ ᱪᱮᱫ? ᱥᱩᱨ ᱨᱮ ᱦᱤᱡᱩᱜ ᱢᱮᱥᱮ, ᱫᱩᱲᱩᱵ ᱢᱮ᱾ ᱪᱮᱫᱟᱜ? ᱚᱸᱰᱮ ᱠᱷᱚᱱ ᱫᱚ ᱞᱟᱹᱭ ᱵᱟᱝ ᱜᱟᱱᱚᱜᱼᱟ ᱥᱮ ᱪᱮᱫ? ᱦᱮᱸ, ᱜᱟᱱᱚᱜ ᱜᱮᱭᱟ, ᱢᱮᱱᱠᱷᱟᱱ ᱦᱟᱱᱛᱮ ᱟᱹᱪᱩᱨᱚᱜ ᱢᱮᱥᱮ᱾ ᱢᱟ ᱞᱟᱹᱭ ᱢᱮ᱾ ᱠᱟᱥᱢᱤᱨ ᱨᱮᱱᱟᱜ K, India ᱨᱮᱱᱟᱜ I, double S plus ᱠᱟᱛᱮ ᱪᱮᱫ ᱦᱩᱭᱩᱜᱼᱟ? ᱪᱮᱫ? ᱠᱤᱥ? ᱦᱮᱸ᱾ ᱠᱤᱥ ᱫᱚ ᱪᱤᱠᱟᱹᱭᱮᱱᱟ? ᱟᱨᱮ ᱯᱟᱜᱽᱞᱤ, ᱵᱟᱢ ᱵᱩᱡᱽ ᱫᱟᱲᱮᱭᱟᱜ ᱠᱟᱱᱟ ᱱᱚᱣᱟ ᱦᱚᱸ?